ᱪᱮᱫ ᱨᱮᱭᱟᱜ ᱱᱚᱣᱟ ᱨᱟᱹᱥᱠᱟᱹ ᱠᱟᱱ ᱛᱟᱯᱮᱭᱟ? ᱟᱹᱰᱤ ᱟᱸᱴ ᱟᱞᱮ ᱞᱮ ᱨᱟᱹᱥᱠᱟᱹᱜ ᱠᱟᱱᱟ᱾ ᱚᱠᱚᱭ ᱫᱚ ᱱᱚᱣᱟ ᱵᱷᱟᱨᱚᱛ ᱫᱤᱥᱚᱢ ᱨᱮ ᱱᱤᱛᱚᱜ ᱥᱟᱱᱛᱟᱲ ᱠᱚᱨᱮᱱ ᱢᱟᱨᱟᱝ, ᱢᱮᱛᱟᱜ ᱢᱮ, ᱚᱠᱚᱭᱴᱟᱜ ᱫᱚ ᱫᱨᱚᱯᱚᱫᱤ ᱢᱩᱨᱢᱩ, ᱛᱮᱦᱮᱧ ᱟᱵᱚᱨᱮᱱ ᱢᱟᱱᱮ ᱥᱟᱱᱛᱟᱲ ᱡᱟᱹᱛ ᱨᱮᱱ ᱜᱚᱜᱚ ᱢᱮᱱ ᱠᱟᱛᱮ ᱱᱤᱛᱚᱜ ᱵᱷᱟᱨᱚᱛ ᱫᱤᱥᱚᱢ ᱨᱮᱱ ᱢᱤᱫᱴᱮᱱ ᱨᱟᱡᱟᱭ ᱦᱩᱭᱮᱱ᱾ ᱟᱨ ᱚᱱᱟ ᱧᱩᱛᱩᱢ ᱛᱮ ᱟᱞᱮ ᱫᱚ ᱛᱮᱦᱮᱧᱟᱜ ᱫᱤᱱ ᱨᱮ ᱟᱹᱰᱤ ᱟᱸᱴ ᱞᱮ ᱠᱩᱥᱤ ᱟᱨ ᱞᱮ ᱨᱟᱹᱥᱠᱟᱹᱜ ᱠᱟᱱᱟ᱾ ᱮᱠᱮᱱ ᱩᱱᱤ ᱦᱩᱭᱮᱱ, ᱟᱞᱮ ᱞᱮ ᱟᱥᱚᱜ ᱠᱟᱱᱟ ᱚᱱᱟ ᱟᱥᱟᱢ ᱫᱤᱥᱚᱢ ᱨᱮᱦᱚᱸ ᱱᱤᱛᱚᱜ ᱡᱮ ᱪᱮᱫ ᱦᱚᱸ ᱥᱩᱵᱤᱫᱷᱟ ᱵᱟᱝ ᱦᱩᱭ ᱠᱟᱱ ᱛᱟᱞᱮᱭᱟ᱾ ᱟᱫᱚ ᱚᱱᱟ ᱜᱮᱞᱮ ᱟᱥᱚᱜ ᱠᱟᱱᱟ ᱛᱟᱭᱚᱢ ᱫᱟᱨᱟᱢ ᱡᱮᱢᱚᱱ ᱟᱞᱮ ᱦᱚᱸ ᱟᱡ ᱚᱠᱟᱭ ᱦᱩᱫᱤᱥ ᱞᱟᱦᱟ ᱟᱠᱟᱫ ᱡᱟᱹᱛ ᱞᱟᱹᱜᱤᱫ, ᱟᱞᱮ ᱞᱟᱹᱜᱤᱫ ᱦᱚᱸ ᱡᱮᱢᱚᱱ ᱛᱟᱭᱚᱢ ᱫᱟᱨᱟᱢ ᱟᱞᱮ ᱞᱮ ᱟᱥᱚᱜ ᱠᱟᱱᱟ ᱡᱮᱢᱚᱱ ᱱᱚᱣᱟ ᱡᱟᱹᱛ ᱞᱟᱹᱜᱤᱫ ᱟᱨᱦᱚᱸᱭ ᱦᱩᱫᱤᱥ ᱞᱟᱦᱟ ᱤᱫᱤ ᱜᱚᱲᱚᱣᱟᱞᱮ᱾ ᱪᱮᱫᱟᱜ ᱮᱱᱛᱮ ᱱᱤᱛᱚᱜ ᱥᱟᱱᱛᱟᱲ ᱡᱟᱹᱛ ᱱᱤᱛᱚᱜ ᱱᱚᱣᱟ ᱟᱥᱟᱢ ᱫᱤᱥᱚᱢ ᱨᱮᱦᱚᱸ ᱚᱠᱟᱴᱟᱜ ᱜᱮ ᱥᱩᱵᱤᱫᱷᱟ ᱛᱮᱦᱮᱧ ᱦᱟᱹᱵᱤᱡ ᱵᱟᱞᱮ ᱧᱟᱢ ᱟᱠᱟᱫᱟ᱾ ᱟᱫᱚ ᱚᱱᱟ ᱞᱟᱹᱜᱤᱫ ᱟᱞᱮ ᱞᱮ ᱟᱥᱚᱜ ᱠᱟᱱᱟ ᱱᱤᱭᱟᱹ ᱥᱚᱢᱚᱭ ᱨᱮ, ᱟᱞᱮ ᱱᱚᱣᱟ ᱧᱩᱛᱩᱢ ᱛᱮᱞᱮ ᱨᱟᱹᱥᱠᱟᱹᱜ ᱠᱟᱱᱟ ᱥᱮᱞᱮ ᱠᱩᱥᱤᱜ ᱠᱟᱱᱟ ᱡᱮ ᱩᱱᱤ ᱜᱚᱜᱚ ᱢᱤᱫᱴᱮᱱᱮ ᱦᱩᱭᱮᱱ᱾ ᱟᱨ ᱥᱟᱱᱟᱢ ᱮᱠᱮᱱ ᱡᱮ ᱚᱱᱟ ᱟᱠᱚ ᱴᱚᱞᱟ ᱨᱮᱱ ᱢᱚᱛᱚᱡ ᱜᱚᱜᱚ ᱫᱚ ᱵᱟᱝ, ᱛᱮᱦᱮᱧ ᱞᱮ ᱵᱩᱡᱷᱟᱹᱣ ᱫᱟᱲᱮᱭᱟᱜ ᱠᱟᱱᱟ ᱱᱚᱣᱟ ᱜᱚᱴᱟ ᱵᱷᱟᱨᱚᱛ ᱨᱮᱱ ᱜᱚᱜᱚ ᱦᱚᱲ ᱢᱟᱱ ᱠᱟᱛᱮ ᱥᱟᱱᱛᱟᱲ ᱡᱟᱹᱛ ᱨᱮᱱ ᱟᱞᱮ ᱚᱱᱟ ᱤᱭᱟᱹ ᱛᱮᱞᱮ ᱠᱩᱥᱤᱜ ᱠᱟᱱᱟ᱾ ᱟᱨ ᱚᱱᱟ ᱤᱭᱟᱹ ᱛᱮᱜᱮ ᱛᱮᱦᱮᱧᱟᱜ ᱱᱚᱣᱟ ᱫᱤᱱ ᱫᱚᱞᱮ ᱢᱟᱱᱟᱣᱮᱫ ᱠᱟᱱᱟ᱾ ᱪᱮᱫᱟᱜ ᱥᱮ ᱛᱮᱦᱮᱧᱟᱜ ᱫᱤᱱ ᱨᱮᱢᱟ ᱩᱱᱤᱭᱟᱜ ᱫᱩᱲᱩᱵ ᱨᱮᱭᱟᱜ ᱴᱷᱟᱹᱭ ᱦᱚᱸ ᱠᱟᱱ ᱛᱟᱭ᱾ ᱟᱨ ᱚᱱᱟ ᱤᱭᱟᱹᱛᱮ ᱟᱞᱮ ᱞᱮ ᱦᱩᱫᱤᱥ ᱠᱮᱫᱟ ᱡᱮ ᱵᱟᱝ, ᱥᱟᱹᱨᱤᱜᱮ ᱟᱵᱚ ᱱᱚᱣᱟ ᱜᱳᱣᱨᱤᱱᱚᱜᱚᱨ ᱴᱚᱞᱟ ᱠᱷᱚᱱ ᱫᱮᱞᱟ ᱩᱱᱤ ᱧᱩᱛᱩᱢ ᱛᱮ ᱛᱮᱦᱮᱧ ᱟᱵᱚ ᱵᱚ ᱠᱩᱥᱤ ᱨᱟᱹᱥᱠᱟᱹᱜᱼᱟ, ᱩᱱᱤᱭᱟᱜ ᱵᱚᱱ ᱢᱟᱱᱟᱣ ᱛᱟᱭᱟ᱾ ᱩᱱᱤ ᱡᱮᱢᱚᱱ ᱛᱮᱦᱮᱧᱟᱜ ᱫᱤᱱ ᱨᱮ ᱧᱮᱞ ᱵᱚᱱ ᱡᱮ ᱟᱥᱟᱢ ᱨᱮᱱ ᱜᱚᱜᱚ ᱦᱚᱲ ᱱᱤᱱᱟᱹᱜ ᱥᱚᱢᱚᱭ ᱨᱮ, ᱱᱤᱱᱟᱹᱜ ᱚᱠᱛᱮ ᱨᱮ ᱠᱚ ᱤᱧ ᱧᱩᱛᱩᱢ ᱛᱮᱠᱚ ᱨᱟᱹᱥᱠᱟᱹ ᱠᱩᱥᱤᱭᱟᱠᱟᱱᱟ᱾ ᱪᱮᱫᱟᱜ ᱮᱱᱛᱮᱫ ᱤᱧ ᱦᱚᱸ ᱱᱚᱛᱮ ᱠᱷᱚᱡ ᱩᱱᱠᱩ ᱠᱚ ᱥᱟᱨᱦᱟᱣ ᱫᱤᱧ ᱠᱟᱱᱟ ᱟᱨ ᱟᱞᱮ ᱦᱚᱸ ᱱᱤᱛᱚᱜ ᱞᱮ ᱥᱟᱨᱦᱟᱣ ᱫᱤ ᱠᱟᱱᱟ᱾ ᱛᱮᱦᱮᱧ ᱡᱟᱦᱟᱸ ᱴᱷᱟᱹᱭ ᱨᱮ, ᱡᱟᱦᱟᱸ ᱡᱟᱭᱜᱟ ᱨᱮᱜᱮ ᱢᱮᱱᱟᱭ, ᱛᱮᱦᱮᱧ ᱱᱚᱣᱟ ᱧᱩᱛᱩᱢ ᱛᱮᱜᱮ ᱞᱮ ᱠᱩᱥᱤᱜ ᱠᱟᱱᱟ ᱡᱮ ᱟᱹᱰᱤ ᱩᱛᱟᱹᱨ ᱟᱥᱟᱢ ᱨᱮᱱ ᱢᱚᱦᱤᱞᱟ ᱥᱚᱢᱤᱛᱤ ᱠᱚᱦᱚᱸ ᱱᱤᱛᱚᱜ ᱚᱠᱟᱴᱟᱜ ᱦᱚᱸ ᱵᱟᱞᱮ ᱞᱟᱦᱟ ᱫᱟᱲᱮ ᱠᱟᱣᱫᱟ᱾ ᱪᱮᱫᱟᱜ ᱮᱱᱛᱮᱫ ᱥᱟᱱᱛᱟᱲ ᱡᱟᱹᱛ ᱫᱚ ᱜᱚᱴᱟ ᱴᱟᱺᱰᱤ ᱧᱮᱞ ᱛᱮᱠᱚ ᱢᱮᱱᱮᱫ ᱠᱟᱱᱟ, ᱥᱟᱱᱛᱟᱲ ᱡᱟᱹᱛ ᱫᱚ ᱡᱚᱛᱚ ᱡᱟᱹᱛ ᱠᱷᱚᱱ ᱛᱮᱦᱮᱧ ᱫᱚ ᱞᱟᱛᱟᱨ ᱩᱛᱟᱹᱨ ᱡᱟᱹᱛ ᱦᱩᱭ ᱠᱟᱱᱟ᱾ ᱟᱨ ᱚᱱᱟ ᱤᱭᱟᱹᱛᱮ ᱟᱞᱮ ᱦᱚᱸᱞᱮ ᱮᱵᱷᱮᱱᱚᱜ ᱠᱟᱱᱟ ᱥᱮᱞᱮ ᱮᱵᱷᱮᱱ ᱟᱠᱟᱱᱟ ᱛᱮᱦᱮᱧᱟᱜ ᱫᱤᱱ ᱨᱮ ᱡᱮ ᱱᱚᱣᱟ ᱥᱟᱱᱛᱟᱲ ᱡᱟᱹᱛ ᱢᱚᱦᱤᱞᱟ ᱥᱚᱢᱤᱛᱤ ᱫᱚ ᱡᱮᱢᱚᱱ ᱥᱟᱱᱟᱢᱟᱜ ᱥᱚᱢᱤᱛᱤ ᱠᱷᱚᱱ ᱞᱟᱹᱴᱩ ᱦᱩᱭᱩᱜ ᱢᱟ, ᱱᱚᱣᱟ ᱢᱮᱱ ᱠᱟᱛᱮ ᱟᱞᱮ ᱞᱮ ᱟᱥ ᱠᱟᱱᱟ ᱟᱨ ᱞᱮ ᱟᱥᱚᱜᱼᱟ, ᱟᱨ ᱞᱮ ᱛᱟᱲᱟᱢ ᱞᱟᱦᱟᱭᱟ᱾ ᱱᱚᱣᱟ ᱞᱟᱹᱜᱤᱫ ᱛᱮᱦᱮᱧᱟᱜ ᱫᱤᱱ ᱨᱮ ᱟᱞᱮ ᱞᱮ ᱠᱩᱥᱤ ᱟᱨ ᱞᱮ ᱨᱟᱹᱥᱠᱟᱹᱜ ᱠᱟᱱᱟ᱾ ᱮᱠᱮᱱ ᱛᱮᱦᱮᱧ ᱢᱚᱛᱚᱡ ᱫᱚ ᱵᱟᱝ, ᱱᱚᱝᱠᱟ ᱜᱮ ᱡᱮᱢᱚᱱ ᱟᱨ ᱟᱨᱟᱜ ᱫᱤᱱ ᱨᱮᱦᱚᱸ ᱱᱚᱝᱠᱟ ᱛᱮᱦᱮᱧ ᱪᱮᱫ ᱞᱮᱠᱟ ᱡᱟᱠ ᱡᱚᱢᱚᱠ ᱞᱮ ᱩᱰᱩᱠ ᱟᱠᱟᱱᱟ, ᱟᱨ ᱟᱨᱟᱜ ᱫᱤᱱ ᱨᱮᱦᱚᱸ ᱱᱚᱝᱠᱟᱱᱟᱜ ᱢᱤᱢᱤᱫ ᱜᱚᱴᱮᱡ ᱦᱩᱭᱩᱜ ᱨᱮ ᱟᱞᱮ ᱦᱚᱸ ᱡᱮᱢᱚᱱ ᱞᱮ ᱩᱰᱩᱠ ᱫᱟᱲᱮᱭᱟᱜ, ᱱᱚᱣᱟ ᱟᱥᱤᱧ ᱫᱚᱦᱚᱭᱮᱫ ᱠᱟᱱᱟ ᱱᱤᱭᱟᱹ ᱥᱚᱢᱚᱭ ᱨᱮ᱾ ᱦᱮᱸ᱾ ᱠᱩᱠᱞᱤ ᱢᱤᱫᱴᱮᱱ ᱱᱚᱣᱟ ᱨᱟᱠᱟᱵᱚᱜ ᱠᱟᱱᱟ, ᱟᱯᱮ ᱟᱵᱚ ᱥᱟᱱᱛᱟᱲ ᱥᱮ ᱟᱹᱫᱤᱵᱟᱹᱥᱤ ᱥᱚᱢᱟᱡᱽ ᱨᱮ ᱡᱟᱣᱜᱮ ᱜᱚᱜᱚ ᱠᱚ ᱥᱮ ᱛᱤᱨᱞᱟᱹ ᱠᱚ ᱰᱟᱹᱱ ᱢᱮᱱ ᱛᱮᱠᱚ ᱜᱚᱡ ᱯᱮᱭᱟ, ᱛᱚ ᱪᱮᱫ ᱮᱢ ᱢᱮᱱ ᱠᱟᱱᱟ ᱵᱤᱥᱚᱭ ᱛᱮ? ᱱᱚᱣᱟ ᱨᱮᱫᱚ ᱚᱠᱟ ᱦᱤᱞᱳᱜ ᱦᱚᱸ ᱟᱞᱮ ᱫᱚ ᱚᱱᱟ ᱨᱮ ᱵᱟᱞᱮ ᱨᱟᱹᱡᱤ ᱜᱮᱭᱟ, ᱵᱤᱥᱠᱚᱢ ᱱᱚᱣᱟ ᱞᱮ ᱛᱤᱸᱜᱩ ᱫᱟᱨᱟᱢᱟ᱾ ᱛᱮᱦᱮᱧ ᱟᱵᱚ ᱥᱟᱱᱛᱟᱞ ᱠᱚᱢᱤᱭᱩᱱᱤᱴᱤ ᱨᱮᱱ ᱢᱤᱫᱴᱮᱱ ᱨᱟᱥᱴᱨᱚᱯᱚᱛᱤ, ᱩᱱᱤᱭᱟᱜ ᱛᱮᱦᱮᱧ ᱥᱚᱯᱚᱛ ᱜᱨᱚᱦᱚᱱ, ᱱᱚᱣᱟ ᱨᱮ ᱟᱢᱟᱜ ᱯᱷᱤᱞᱤᱝ ᱥᱮ ᱚᱱᱩᱵᱷᱚᱵ ᱪᱮᱫ ᱞᱮᱠᱟ? ᱢᱟᱲᱟᱝ ᱨᱮ ᱴᱨᱟᱭᱤᱵᱽ ᱴᱤᱵᱷᱤ ᱨᱮᱱ ᱡᱚᱛᱚ ᱫᱚᱨᱥᱚᱠ ᱠᱚ ᱤᱧ ᱥᱮᱫ ᱠᱷᱚᱱ ᱟᱭᱢᱟ ᱢᱟᱱᱚᱛ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱱ ᱥᱚᱨᱮᱱ, ᱠᱚᱵᱨᱟ 56 ᱵᱮᱴᱟᱞᱤᱭᱚᱱ ᱨᱮᱱ ᱮᱥᱤᱥᱴᱮᱱᱴ ᱠᱚᱢᱟᱱᱰᱟᱨ ᱟᱨ ᱡᱮ ᱠᱳᱢᱯᱟᱱᱤ ᱨᱮᱱ ᱠᱚᱢᱟᱱᱰᱟᱨ᱾ ᱛᱚ ᱛᱮᱦᱮᱧ ᱥᱟᱹᱨᱤᱜᱮ ᱱᱚᱣᱟ ᱡᱚᱭᱯᱩᱨ ᱢᱚᱝᱜᱟᱡᱚᱲᱟ ᱠᱚ ᱥᱠᱩᱞ ᱠᱚᱢᱯᱟᱣᱩᱱᱰ ᱨᱮ ᱚᱠᱟ ᱫᱚ ᱛᱮᱦᱮᱧ ᱯᱨᱳᱜᱨᱟᱢ ᱞᱮ ᱮᱨᱮᱧᱡᱽ ᱟᱠᱟᱫ, ᱥᱟᱹᱨᱤᱜᱮ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ 75 ᱵᱚᱪᱷᱚᱨ ᱛᱟᱭᱱᱚᱢ ᱛᱮᱦᱮᱧ ᱢᱤᱫᱴᱮᱱ ᱵᱷᱟᱨᱚᱛ ᱫᱤᱥᱚᱢ ᱨᱮᱱ ᱚᱠᱚᱭ ᱫᱚ ᱨᱟᱥᱴᱨᱚ ᱯᱨᱚᱫᱷᱟᱱ ᱠᱚ ᱢᱮᱱᱮᱫ ᱠᱟᱱ, ᱨᱟᱥᱴᱨᱚᱯᱚᱛᱤ ᱢᱟᱱᱚᱛᱤᱭᱟᱹ ᱫᱨᱳᱯᱚᱫᱤ ᱢᱩᱨᱢᱩ ᱛᱮᱦᱮᱧ ᱡᱮ ᱤᱞᱮᱠᱥᱚᱱ ᱛᱮ ᱡᱤᱛᱟᱹᱣ ᱮᱱᱛᱮ ᱛᱮᱦᱮᱧᱟᱜ ᱫᱤᱱ ᱨᱮ ᱥᱚᱯᱚᱛ ᱜᱨᱚᱦᱚᱱ ᱦᱩᱭᱩᱜ ᱠᱟᱱ, ᱥᱟᱹᱨᱤᱜᱮ ᱟᱹᱰᱤ ᱨᱟᱹᱥᱠᱟᱹ ᱞᱮ ᱥᱚᱫᱚᱨᱮᱫ ᱠᱟᱱᱟ᱾ ᱪᱮᱫᱟᱜ ᱡᱮ ᱟᱵᱚ ᱵᱷᱟᱨᱚᱛ ᱥᱟᱹᱫᱷᱤᱱ ᱠᱷᱚᱱ ᱛᱮᱦᱮᱧ ᱫᱷᱟᱹᱵᱤᱡ ᱛᱮ ᱟᱹᱰᱤ ᱞᱟᱛᱟᱨ ᱫᱟᱨᱡᱟ ᱨᱮᱵᱚᱱ ᱛᱟᱦᱮᱸ ᱠᱟᱱᱟ᱾ ᱟᱨ ᱛᱮᱦᱮᱧ ᱚᱱᱟᱨᱮ ᱢᱮᱱᱟ ᱡᱮ ᱮᱱᱰᱤᱮ ᱥᱚᱨᱠᱟᱨ ᱫᱚ ᱟᱵᱚ ᱟᱹᱫᱤᱵᱟᱹᱥᱤ ᱠᱚ ᱞᱟᱹᱜᱤᱫ ᱡᱟᱹᱨᱩᱲ ᱜᱮ ᱟᱹᱰᱤ ᱟᱸᱴᱮ ᱪᱤᱱᱛᱟᱹᱭᱮᱫ ᱠᱟᱱᱟ, ᱡᱟᱨ ᱯᱷᱚᱞᱚ ᱛᱮ ᱛᱮᱦᱮᱧ ᱟᱵᱚ ᱟᱹᱫᱤᱵᱟᱹᱥᱤ ᱛᱷᱚᱠ ᱠᱷᱚᱱ ᱢᱤᱫᱴᱮᱱ ᱥᱟᱱᱛᱟᱞ ᱠᱚᱢᱤᱭᱩᱱᱤᱴᱤ ᱠᱷᱚᱱ ᱢᱤᱫᱴᱮᱱ ᱟᱵᱚᱨᱮᱱ ᱜᱚᱜᱚ ᱦᱚᱲ ᱛᱮᱦᱮᱧ ᱨᱟᱥᱴᱨᱚᱯᱚᱛᱤ ᱦᱩᱭ ᱫᱟᱲᱮᱭᱟᱫᱟ, ᱚᱱᱟ ᱫᱚ ᱟᱵᱚ ᱡᱟᱹᱛ ᱞᱟᱹᱜᱤᱫ ᱥᱮ ᱟᱹᱫᱤᱵᱟᱹᱥᱤ ᱥᱚᱢᱟᱡᱽ ᱞᱟᱹᱜᱤᱫ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱥᱟᱶᱛᱮ ᱟᱥ ᱞᱮ ᱫᱚᱦᱚᱭᱟ ᱡᱮ ᱛᱮᱦᱮᱧ ᱚᱠᱚᱭ ᱫᱚ ᱟᱵᱚᱨᱮᱱ ᱜᱚᱜᱚ ᱡᱟᱹᱨᱩᱲ ᱜᱮ ᱵᱷᱟᱨᱚᱛ ᱫᱤᱥᱚᱢ ᱨᱮᱭᱟᱜ ᱢᱤᱢᱤᱫ ᱠᱚᱱᱟ ᱨᱮ ᱥᱟᱱᱛᱟᱲ ᱟᱹᱫᱤᱵᱟᱹᱥᱤ ᱠᱚ ᱢᱮᱱᱟᱜ ᱵᱚᱱ, ᱢᱤᱢᱤᱫ ᱢᱩᱥᱠᱤᱞᱟᱜ ᱠᱚᱛᱮ ᱵᱚᱱ ᱛᱮᱱ ᱟᱠᱟᱱ, ᱚᱱᱟ ᱪᱮᱛᱟᱱ ᱨᱮ ᱡᱟᱹᱨᱩᱲ ᱜᱮ ᱩᱱᱤᱭᱟᱜ ᱱᱚᱣᱟ ᱨᱮ ᱵᱮᱸᱜᱮᱫ ᱛᱟᱞᱟ ᱛᱟᱦᱮᱱᱟ ᱢᱮᱱᱛᱮ ᱟᱥᱤᱧ ᱫᱚᱦᱚᱭᱟ᱾ ᱵᱤᱥᱮᱥ ᱠᱟᱭᱛᱮ ᱟᱨᱦᱚᱸ ᱟᱥᱤᱧ ᱫᱚᱦᱚᱭᱟ ᱡᱮ ᱚᱠᱟ ᱫᱚ ᱟᱥᱟᱢ, ᱵᱷᱟᱨᱚᱛ ᱫᱤᱥᱚᱢ ᱨᱮᱭᱟᱜ ᱟᱥᱟᱢ ᱥᱴᱮᱴ ᱨᱮ ᱥᱟᱱᱛᱟᱲ ᱟᱨ ᱟᱹᱫᱤᱵᱟᱹᱥᱤ ᱠᱚ ᱛᱮᱦᱮᱧ ᱟᱭᱢᱟ ᱞᱮᱠᱟᱱᱟᱜ ᱢᱩᱥᱠᱤᱞ ᱛᱮᱵᱚᱱ ᱛᱮᱱ ᱠᱟᱱ, ᱢᱮᱛᱟᱜ ᱢᱮ ᱛᱮᱦᱮᱧ ᱟᱵᱚᱣᱟᱜ ᱚᱠᱟᱴᱟᱜ ᱥᱟᱝᱵᱤᱫᱷᱟᱱᱤᱠ ᱚᱫᱷᱤᱠᱟᱨ, ᱢᱮᱛᱟᱜ ᱢᱮ ᱥᱤᱰᱩᱞ ᱴᱨᱟᱭᱤᱵᱽ, ᱟᱨ ᱮᱢᱟᱱ ᱛᱮᱭᱟᱜ ᱦᱟᱥᱟ ᱡᱟᱭᱜᱟ ᱨᱮᱭᱟᱜ ᱚᱫᱷᱤᱠᱟᱨ, ᱟᱨ ᱟᱭᱢᱟ ᱞᱮᱠᱟᱱᱟᱜ ᱚᱞᱚᱜ ᱯᱟᱲᱦᱟᱜ ᱨᱮᱭᱟᱜ ᱚᱫᱷᱤᱠᱟᱨ ᱠᱚ ᱛᱮᱦᱮᱧ ᱵᱟᱵᱚᱱ ᱧᱟᱢ ᱟᱠᱟᱫ, ᱪᱟᱹᱠᱨᱤ ᱪᱩᱠᱨᱤ ᱨᱮᱭᱟᱜ ᱚᱫᱷᱤᱠᱟᱨ ᱵᱟᱵᱚᱱ ᱧᱟᱢ ᱟᱠᱟᱫ᱾ ᱱᱮᱦᱚᱨᱤᱧ ᱫᱚᱦᱚᱭᱟ ᱢᱟᱱᱚᱛᱤᱭᱟᱹ ᱨᱟᱥᱴᱨᱚᱯᱚᱛᱤ ᱴᱷᱮᱱ, ᱡᱮᱢᱚᱱ ᱱᱚᱣᱟ ᱪᱮᱛᱟᱱ ᱨᱮ ᱯᱩᱨᱟᱹ ᱱᱚᱡᱚᱨ ᱛᱟᱦᱮᱱ ᱛᱟᱭ ᱟᱨ ᱟᱥᱟᱢ ᱫᱤᱥᱚᱢ ᱨᱮᱱ ᱥᱟᱱᱛᱟᱞ ᱟᱹᱫᱤᱵᱟᱹᱥᱤ ᱠᱚ ᱞᱟᱹᱜᱤᱫ, ᱛᱤᱱᱟᱹᱜ ᱫᱚ ᱱᱚᱰᱮ ᱟᱹᱫᱤᱵᱟᱹᱥᱤ ᱢᱮᱱᱟᱜ ᱵᱚᱱᱟ, ᱥᱟᱱᱛᱟᱞ ᱠᱷᱚᱱ ᱮᱦᱚᱵ ᱠᱟᱛᱮ ᱳᱨᱟᱝ, ᱢᱩᱱᱰᱟ, ᱠᱚᱞ, ᱵᱷᱤᱞ, ᱠᱷᱟᱲᱤᱭᱟ, ᱛᱮᱦᱮᱧ ᱟᱵᱚ ᱴᱨᱟᱭᱵᱮᱞ ᱧᱟᱢᱚᱜ ᱞᱮᱠ ᱠᱟᱱᱟ ᱵᱚᱱ, ᱢᱮᱱᱠᱷᱟᱱ ᱛᱮᱦᱮᱧ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱵᱟᱭ ᱮᱢ ᱟᱠᱟᱫ ᱵᱚᱱᱟ᱾ ᱟᱥᱚᱜ ᱠᱟᱱᱟ ᱵᱚᱱ ᱡᱮ ᱨᱟᱥᱴᱨᱚᱯᱚᱛᱤ ᱫᱨᱳᱯᱚᱫᱤ ᱢᱩᱨᱢᱩ ᱜᱚᱜᱚ ᱥᱮᱫ ᱛᱮ ᱟᱵᱚᱣᱟᱜ ᱱᱚᱣᱟ ᱠᱟᱹᱢᱤ ᱠᱚ ᱯᱩᱨᱟᱹ ᱦᱟᱹᱥᱤᱞᱚᱜᱼᱟ ᱢᱮᱱᱛᱮ ᱟᱞᱮ ᱠᱷᱚᱵᱽᱨᱟ ᱥᱮᱫ ᱠᱷᱚᱱ ᱥᱮ ᱱᱚᱰᱮ ᱡᱟᱨᱣᱟ ᱟᱠᱟᱱ ᱡᱚᱛᱚ ᱥᱮᱫ ᱠᱷᱚᱱ ᱟᱞᱮ ᱟᱥ ᱞᱮ ᱫᱚᱦᱚᱭᱮᱫ ᱠᱟᱱᱟ᱾ ᱟᱨ ᱱᱚᱣᱟ ᱪᱮᱛᱟᱱ ᱨᱮ ᱯᱩᱨᱟᱹ ᱩᱱᱤᱭᱟᱜ ᱱᱚᱡᱚᱨ ᱛᱟᱦᱮᱱᱟ ᱟᱨ ᱵᱮᱸᱜᱮᱫᱟᱭ ᱢᱮᱱᱛᱮ ᱯᱩᱨᱟᱹ ᱟᱥ ᱟᱨ ᱯᱟᱹᱛᱭᱟᱹᱣ ᱢᱮᱱᱟᱜᱼᱟ᱾ ᱟᱥᱟᱢ ᱯᱷᱳᱠᱟᱥ᱾